10 ᱢᱤᱱᱤᱴ ᱯᱚᱨᱮ, ᱦᱮᱸ? 10 ᱢᱤᱱᱤᱴ ᱯᱚᱨᱮ ᱠᱟᱛᱷᱟ ᱞᱟᱹᱭ᱾ ᱦᱮᱸ, ᱜᱚᱢᱠᱮ, ᱟᱹᱵᱤᱱᱟᱜ ᱧᱩᱛᱩᱢ ᱫᱚ ᱪᱮᱫ ᱠᱟᱱᱟ? ᱡᱚᱭᱫᱮᱵ ᱢᱟᱱᱰᱤ᱾ ᱡᱚᱭᱫᱮᱵ ᱢᱟᱱᱰᱤ᱾ ᱦᱮᱸ᱾ ᱟᱹᱛᱩ ᱛᱟᱹᱵᱤᱱ ᱫᱚ? ᱚᱥᱟᱵᱟᱱᱫᱤ᱾ ᱟᱪᱪᱷᱟ, ᱟᱨ ᱱᱚᱰᱮ ᱛᱷᱟᱱᱟ ᱫᱚ? ᱛᱷᱟᱱᱟ ᱜᱚᱲᱵᱮᱛᱟ᱾ ᱡᱮᱞᱟ ᱫᱚ? ᱢᱮᱫᱽᱱᱤᱯᱩᱨ, ᱯᱚᱥᱪᱤᱢ ᱢᱮᱫᱽᱱᱤᱯᱩᱨ᱾ ᱯᱚᱥᱪᱤᱢ ᱢᱮᱫᱽᱱᱤᱯᱩᱨ᱾ ᱟᱪᱪᱷᱟ ᱜᱚᱢᱠᱮ, ᱟᱹᱵᱤᱱ ᱡᱮ ᱱᱚᱜᱼᱚᱭ ᱚᱲᱟᱜ ᱞᱟᱦᱟ ᱨᱮᱵᱤᱱ ᱛᱤᱸᱜᱩ ᱟᱠᱟᱱᱟ ᱦᱟᱸᱜ, ᱱᱚᱣᱟ ᱡᱟᱦᱟᱸ ᱦᱟᱥᱟ ᱚᱲᱟᱜ, ᱵᱟᱨ ᱛᱟᱞᱟ ᱞᱤᱧ ᱧᱮᱞᱮᱫᱼᱟ, ᱵᱟᱨ ᱛᱟᱞᱟ ᱛᱚ? ᱦᱮᱸ, ᱯᱮ ᱛᱟᱞᱟ ᱠᱟᱱᱟ ᱦᱟᱸᱜ᱾ ᱟᱪᱪᱷᱟ, ᱱᱚᱣᱟ ᱦᱟᱥᱟ ᱚᱲᱟᱜ ᱢᱟ ᱜᱚᱴᱟ ᱴᱚᱴᱷᱟ ᱨᱮ ᱠᱚᱨᱮ ᱵᱟᱹᱱᱩᱜᱼᱟ ᱦᱟᱸᱜ᱾ ᱮᱱᱠᱷᱟᱱ ᱟᱹᱞᱤᱧ ᱱᱚᱰᱮ ᱦᱮᱡ ᱠᱟᱛᱮ ᱞᱤᱧ ᱧᱮᱞ ᱠᱮᱜᱼᱟ ᱡᱮ ᱱᱚᱣᱟ ᱟᱹᱛᱩ ᱨᱮ ᱱᱚᱝᱠᱟᱱᱟᱜ ᱚᱲᱟᱜ ᱠᱚ ᱢᱮᱱᱟᱜᱼᱟ ᱦᱟᱸᱜ᱾ ᱟᱪᱪᱷᱟ, ᱱᱚᱣᱟ ᱚᱲᱟᱜ ᱚᱱᱮ ᱯᱷᱮᱰ ᱠᱷᱚᱱ ᱪᱚᱴ ᱫᱷᱟᱹᱵᱤᱡ ᱡᱟᱦᱟᱸ ᱞᱮᱠᱟ ᱵᱮᱱᱟᱣ ᱠᱟᱱᱟ, ᱚᱱᱟ ᱵᱮᱱᱟᱣ ᱨᱮᱭᱟᱜ ᱯᱳᱭᱞᱳ ᱮᱛᱚᱦᱚᱵ ᱠᱷᱚᱱᱟᱜ, ᱠᱷᱟᱲᱟ ᱞᱟ ᱠᱷᱚᱱᱟᱜ, ᱡᱟᱦᱟᱸ ᱧᱩᱛᱩᱢ ᱠᱚ ᱡᱩᱫᱤ ᱵᱤᱱ ᱵᱟᱰᱟᱭ ᱠᱷᱟᱱ, ᱠᱟᱹᱴᱤᱡ ᱯᱟᱨᱴ ᱴᱩ ᱯᱟᱨᱴ ᱠᱟᱹᱴᱤᱡ ᱵᱤᱱ ᱞᱟᱹᱭ ᱟᱹᱞᱤᱧᱟ᱾ ᱟᱪᱪᱷᱟ᱾ ᱠᱟᱹᱴᱤᱡ ᱛᱤ ᱫᱮᱠᱷᱟᱣ ᱠᱟᱛᱮ ᱵᱤᱱ ᱞᱟᱹᱭ ᱟᱹᱞᱤᱧᱟ᱾ ᱱᱤᱭᱟᱹ ᱠᱟᱱᱟ᱾ ᱞᱟᱛᱟᱨ ᱠᱷᱚᱱᱟᱜ, ᱵᱩᱱᱤᱭᱟᱹᱫ ᱠᱷᱚᱱᱟᱜ᱾ ᱱᱤᱭᱟᱹ ᱠᱟᱱᱟ ᱳᱭ 50 ᱵᱟᱭ 50 ᱵᱟᱭ ᱪᱟᱹᱨᱫᱤ ᱞᱚᱝ ᱠᱟᱱᱟ, ᱦᱮᱸ᱾ 50 ᱵᱟᱭ 50 ᱞᱚᱝ᱾ ᱛᱚ ᱱᱤᱭᱟᱹ ᱯᱷᱮᱰ ᱠᱷᱚᱱᱟᱜ ᱦᱩᱭᱩᱜ ᱠᱟᱱᱟ ᱯᱨᱚᱛᱷᱚᱢ ᱵᱩᱱᱤᱭᱟᱹᱫ ᱞᱮ ᱞᱟ ᱠᱮᱫᱟ, ᱠᱷᱟᱱᱟ ᱠᱮᱫᱟ᱾ ᱟᱪᱪᱷᱟ᱾ ᱦᱮᱸ, ᱯᱨᱚᱛᱷᱚᱢ ᱠᱷᱟᱱᱟ ᱯᱚᱨᱮ ᱢᱚᱴᱟᱢᱩᱴᱤ ᱱᱩᱱᱟᱹᱜ ᱴᱟ ᱟᱬᱜᱚᱱᱟ, ᱦᱮᱸ, 3 ᱯᱷᱩᱴ, 3 ᱯᱷᱩᱴ ᱟᱬᱜᱚ ᱯᱚᱨᱮ ᱫᱤᱭᱮ ᱡᱟᱵᱠᱟᱣ ᱠᱮᱫᱟ᱾ ᱦᱮᱸ, ᱡᱟᱵᱠᱟᱣ ᱯᱚᱨᱮ ᱦᱟᱥᱟ ᱞᱮ ᱞᱚᱦᱚᱫ ᱠᱮᱫᱟ, ᱫᱤᱭᱮ ᱠᱷᱚᱲ ᱦᱟᱹᱵᱤ ᱡᱟᱹᱵᱤ ᱵᱩᱥᱩᱵ ᱯᱷᱩᱥᱩᱵ ᱞᱮ ᱮᱢ ᱠᱮᱫᱟ, ᱢᱟᱴᱤ ᱞᱮ ᱯᱚᱪᱟᱱ ᱦᱚᱪᱚ ᱠᱮᱫᱟ ᱦᱟᱥᱟ, ᱛᱟᱨ ᱢᱟᱱᱮ ᱵᱤᱨ ᱦᱟᱥᱟ᱾ ᱯᱚᱪᱟᱱ ᱯᱚᱨᱮ ᱡᱮ ᱢᱤᱥᱛᱨᱤ ᱡᱮ ᱡᱟᱨ ᱡᱟᱭᱜᱟ ᱢᱤᱥᱛᱨᱤ ᱠᱚ ᱵᱟᱲᱟᱭᱟ, ᱵᱟᱰᱟᱭ ᱠᱟᱛᱮ ᱫᱤᱭᱮ ᱞᱮ ᱥᱟᱵ ᱠᱟᱜ ᱠᱚᱣᱟ᱾ ᱦᱮᱸ, ᱥᱟᱵ ᱯᱚᱨᱮ ᱛᱚ ᱤᱱᱟᱹ ᱞᱟᱜᱟᱜ ᱟᱠᱚ ᱱᱤᱭᱟᱹ ᱢᱤᱫᱴᱟᱝ ᱚᱲᱟᱜ ᱢᱟᱯ ᱢᱚᱫᱽᱫᱷᱮ ᱨᱮ ᱢᱚᱴᱟᱢᱩᱴᱤ ᱱᱚ ᱡᱚᱱ ᱠᱤᱝᱵᱟ 12 ᱡᱚᱱ ᱢᱚᱛᱚ ᱦᱚᱲ ᱠᱚ ᱞᱟᱜᱟᱜᱼᱟ᱾ ᱦᱮᱸ, ᱛᱚ ᱚᱸᱰᱮ ᱠᱷᱚᱱᱟᱜ ᱚᱱᱮ ᱡᱮ ᱢᱤᱫ ᱦᱟᱛ 3 ᱯᱷᱩᱴ ᱛᱟᱦᱮᱸ ᱠᱟᱱᱟ ᱠᱷᱟᱱᱟ, ᱤᱱᱟᱹ ᱠᱷᱚᱱᱟᱜ ᱛᱮ ᱢᱮᱡᱟ ᱦᱩᱭᱩᱜ ᱠᱟᱱᱟ, ᱯᱚᱨᱮ ᱠᱷᱚᱱᱟᱜ ᱱᱤᱭᱟᱹ ᱫᱚ ᱨᱚᱫᱟ ᱠᱚ ᱢᱮᱛᱟᱜᱼᱟ᱾ ᱨᱚᱫᱟ ᱱᱩᱱ ᱢᱟᱨᱟᱝ ᱢᱤᱫᱴᱟᱝ ᱤᱭᱟᱹ ᱛᱟᱦᱮᱱ ᱛᱟᱠᱚᱣᱟ, ᱰᱟᱝ, ᱤᱱᱟᱹᱛᱮ ᱯᱞᱟᱥᱴᱟᱨ ᱞᱮᱠᱟ ᱠᱚ ᱜᱮᱫ ᱤᱫᱤᱭᱟ᱾ ᱤᱱᱟᱹ ᱠᱷᱚᱱᱟᱜ ᱛᱮ ᱤᱱᱟᱹ ᱡᱮ ᱢᱤᱫ ᱫᱤᱱᱟᱜ ᱥᱚᱢᱚᱭ ᱞᱟᱜᱟᱣ ᱮᱱᱟ, ᱤᱱᱟᱹ ᱟᱥᱛᱮ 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 ᱛᱮ ᱤᱱᱠᱟᱹᱛᱮ ᱨᱟᱠᱟᱵ ᱪᱟᱞᱟᱣ ᱮᱱᱟ᱾ ᱠᱷᱚᱱ ᱠᱤᱱᱛᱩ ᱦᱟᱥᱟ ᱫᱚ ᱠᱤᱱᱛᱩ ᱯᱚᱪᱟᱱ ᱦᱩᱭᱩᱜᱼᱟ᱾ ᱯᱚᱪᱟᱱ ᱯᱚᱪᱟᱱ ᱛᱮ ᱡᱮᱢᱚᱱ ᱫᱤᱱ ᱠᱮ ᱫᱤᱱ ᱛᱮ ᱢᱤᱫᱴᱟᱝ ᱯᱚᱪᱟᱱ ᱪᱟᱞᱟᱜᱼᱟ, ᱤᱱᱠᱟᱹ ᱫᱤᱱ ᱫᱷᱚᱨᱮ ᱢᱤᱫᱴᱟᱝ ᱞᱮ ᱯᱚᱪᱟᱱ ᱤᱫᱤ ᱛᱮ ᱫᱤᱱ ᱠᱮ ᱫᱤᱱ ᱛᱮ ᱨᱟᱠᱟᱵ ᱪᱟᱞᱟᱣ ᱟᱠᱟᱱᱟ᱾ ᱨᱟᱠᱟᱵ ᱯᱚᱨᱮ ᱦᱳᱭ, ᱨᱟᱠᱟᱵ ᱪᱟᱞᱟᱣ ᱠᱟᱛᱮ ᱪᱮᱛᱟᱱ ᱨᱮ ᱟᱪᱪᱷᱟ, ᱡᱚᱠᱷᱚᱱ ᱢᱤᱫᱴᱟᱝ ᱟᱪᱪᱷᱟ ᱜᱚᱢᱠᱮ, ᱟᱹᱵᱤᱱ ᱡᱮᱵᱤᱱ ᱞᱟᱹᱭ ᱠᱮᱜᱼᱟ ᱚᱱᱟ ᱞᱟᱛᱟᱨ ᱨᱮ ᱡᱟᱦᱟᱸ ᱠᱷᱟᱲᱟ ᱡᱮᱵᱤᱱ ᱠᱷᱟᱲᱟᱭᱮᱜᱼᱟ, ᱦᱮᱸ᱾ ᱠᱷᱟᱲᱟ ᱯᱚᱨᱮ ᱡᱟᱦᱟᱸ ᱦᱟᱥᱟ ᱵᱤᱱ ᱮᱢᱟᱜ ᱠᱟᱱᱟ, ᱚᱱᱟ ᱨᱮᱱᱟᱜ ᱠᱤ ᱡᱟᱦᱟᱱᱟᱜ ᱧᱩᱛᱩᱢ ᱢᱮᱱᱟᱜᱼᱟ ᱚᱱᱠᱟᱱᱟᱜ? ᱨᱚᱫᱟ᱾ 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 ᱟᱨ ᱚᱱᱟ ᱞᱟᱛᱟᱨ ᱨᱮᱱᱟᱜ ᱡᱟᱦᱟᱸ ᱮᱠᱵᱟᱨ ᱠᱷᱟᱲᱟ ᱞᱟᱛᱟᱨ ᱨᱮ ᱡᱟᱦᱟᱸ ᱵᱤᱱ ᱮᱢᱟ? ᱵᱩᱱᱤᱭᱟᱹᱫ᱾ ᱵᱩᱱᱤᱭᱟᱹᱫ᱾ ᱟᱪᱪᱷᱟ, ᱡᱷᱚᱛᱚ ᱠᱷᱚᱱᱟᱜ ᱯᱳᱭᱞᱳ 1 ᱱᱚᱢᱵᱚᱨ ᱫᱚ ᱵᱩᱱᱤᱭᱟᱹᱫ᱾ ᱵᱩᱱᱤᱭᱟᱹᱫ᱾ ᱵᱩᱱᱤᱭᱟᱹᱫ ᱫᱚ ᱦᱩᱭᱩᱜ ᱠᱟᱱᱟ 3 ᱯᱷᱩᱴ ᱪᱮᱛᱟᱱ ᱫᱷᱟᱹᱨᱤᱡ ᱛᱟᱦᱮᱱ ᱠᱟᱱᱟ᱾ ᱦᱮᱸ, ᱵᱟᱝ, 3 ᱯᱷᱩᱴ ᱞᱟᱛᱟᱨ ᱨᱮ ᱛᱟᱦᱮᱱ ᱠᱟᱱᱟ ᱵᱩᱱᱤᱭᱟᱹᱫ᱾ ᱵᱩᱱᱤᱭᱟᱹᱫ, ᱟᱪᱪᱷᱟ, ᱟᱪᱪᱷᱟ, ᱟᱪᱪᱷᱟ᱾ ᱛᱟᱨᱯᱚᱨᱮ 3 ᱯᱷᱩᱴ ᱪᱮᱛᱟᱱ ᱨᱮ᱾ ᱦᱮᱸ, 3 ᱯᱷᱩᱴ ᱪᱮᱛᱟᱱᱟᱜ ᱫᱚ ᱦᱩᱭᱩᱜ ᱠᱟᱱᱟ ᱨᱚᱫᱟ᱾ ᱨᱚᱫᱟ᱾ ᱟᱪᱪᱷᱟ, ᱴᱷᱤᱠ ᱟᱪᱷᱮ᱾ ᱢᱟ ᱪᱚᱞᱚ, ᱟᱫᱚ ᱪᱮᱫ ᱵᱤᱱ ᱵᱟᱲᱟᱭᱟ ᱞᱟᱹᱭ ᱤᱫᱤ ᱵᱤᱱ᱾ ᱛᱚ ᱤᱱᱟᱹ ᱦᱩᱭᱩᱜ ᱠᱟᱱᱟ, ᱤᱱᱟᱹ ᱤᱭᱟᱹ ᱠᱟᱛᱮ ᱫᱷᱟᱯ ᱪᱮᱛᱟᱱ ᱨᱟᱠᱟᱵ ᱪᱟᱞᱟᱣ ᱮᱱᱟ᱾ ᱟᱪᱪᱷᱟ, ᱟᱪᱪᱷᱟ᱾ ᱨᱟᱠᱟᱵ ᱯᱚᱨᱮ ᱡᱮᱢᱚᱱ ᱟᱫᱚ ᱢᱤᱫᱴᱟᱝ ᱫᱟᱹᱛᱭᱟᱹ ᱛᱟᱦᱮᱱᱟ᱾ ᱦᱮᱸ, ᱫᱟᱹᱛᱭᱟᱹ ᱢᱮᱱᱛᱮ ᱚᱠᱟᱴᱟᱜ ᱵᱤᱱ ᱵᱩᱡᱷᱟᱹᱣ ᱦᱚᱪᱚᱭᱮᱫᱼᱟ? ᱫᱟᱹᱛᱭᱟᱹ ᱢᱮᱱᱛᱮ ᱛᱟᱦᱮᱸ ᱠᱟᱱᱟ, ᱦᱮᱸ, ᱱᱤᱭᱟᱹ ᱫᱟᱹᱛᱭᱟᱹ ᱠᱟᱱᱟ, ᱦᱮᱸ, ᱱᱤᱭᱟᱹ ᱫᱟᱹᱛᱭᱟᱹ᱾ ᱚᱱᱟ ᱫᱟᱹᱛᱭᱟᱹ᱾ ᱦᱮᱸ, ᱱᱤᱭᱟᱹ ᱫᱚ ᱱᱚᱰᱮ ᱯᱷᱮᱰ ᱨᱮ ᱦᱮᱱᱟᱜᱼᱟ᱾ ᱟᱪᱪᱷᱟ᱾ ᱪᱮᱛᱟᱱ ᱨᱮ ᱤᱱᱠᱟᱹ ᱫᱷᱟᱯ ᱜᱮ ᱢᱮᱱᱟᱜ ᱠᱟᱱᱟ, ᱢᱤᱫᱴᱟᱝ 5-6 ᱠᱮ 3 ᱯᱷᱩᱴ ᱪᱷᱟᱲᱟ ᱢᱤᱫᱴᱟᱝ ᱫᱟᱹᱛᱭᱟᱹ ᱦᱮᱱᱟᱜᱼᱟ᱾ ᱟᱪᱪᱷᱟ, ᱟᱪᱪᱷᱟ᱾ ᱦᱮᱸ? ᱟᱪᱪᱷᱟ, ᱟᱪᱪᱷᱟ᱾ ᱡᱮ ᱦᱚᱸᱜᱼᱚᱭ ᱡᱮ ᱢᱤᱫᱴᱟᱝ ᱠᱟᱴᱷᱟᱢᱳ ᱛᱟᱦᱮᱱ ᱠᱟᱱᱟ ᱥᱮ, ᱦᱮᱸ, ᱦᱮᱸ, ᱤᱱᱟᱹ ᱢᱤᱫᱴᱟᱝ ᱫᱟᱹᱛᱭᱟᱹ ᱢᱚᱫᱽᱫᱷᱮ ᱨᱮ ᱤᱱᱟᱹ ᱢᱤᱫᱴᱟᱝ ᱯᱤᱴᱟᱹᱣ ᱪᱟᱜ ᱤᱱᱟᱹ᱾ ᱦᱮᱸ᱾ ᱚᱱᱟ ᱫᱚ 3 ᱯᱷᱩᱴ, 3 ᱯᱷᱩᱴ ᱚᱱᱛᱚᱨ ᱛᱟᱦᱮᱸ ᱤᱫᱤᱜ ᱠᱟᱱᱟ᱾ ᱦᱮᱸ, ᱱᱤᱭᱟᱹ ᱫᱚ ᱡᱮ ᱟᱫᱚ ᱱᱤᱝᱠᱟᱹ ᱛᱟᱦᱮᱱᱟ, ᱱᱤᱝᱠᱟᱹ ᱫᱚ ᱵᱟᱝ ᱛᱟᱦᱮᱱᱟ, ᱱᱤᱝᱠᱟᱹ ᱟᱪᱪᱷᱟ, ᱟᱪᱪᱷᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱫᱟᱹᱛᱭᱟᱹ ᱠᱚ ᱞᱟᱹᱭᱟᱜ ᱠᱟᱱᱟ, ᱛᱟᱭ ᱛᱚ? ᱫᱟᱹᱛᱭᱟᱹ ᱠᱚ ᱢᱮᱛᱟᱜᱼᱟ᱾ ᱟᱪᱪᱷᱟ, ᱴᱷᱤᱠ ᱟᱪᱷᱮ, ᱪᱚᱞᱚ ᱞᱟᱹᱭ ᱤᱫᱤ ᱵᱤᱱ᱾ ᱫᱟᱹᱛᱭᱟᱹ ᱪᱮᱛᱟᱱ ᱨᱮ ᱛᱟᱦᱮᱱ ᱠᱟᱱ ᱛᱟᱵᱤᱱᱟ ᱫᱷᱚᱨᱱᱟ, ᱵᱷᱤᱛᱤᱨ ᱫᱷᱟᱨᱮ ᱡᱟᱦᱟᱸ ᱫᱷᱚᱨᱱᱟ ᱢᱮᱱᱟᱜᱼᱟ᱾ ᱟᱪᱪᱷᱟ, ᱵᱷᱤᱛᱤᱨ ᱫᱷᱟᱨᱮ ᱫᱷᱟᱨᱱᱟ᱾ ᱦᱮᱸ, ᱱᱤᱭᱟᱹ ᱡᱮᱢᱚᱱ ᱮᱢ ᱦᱩᱭ ᱠᱟᱱᱟ᱾ ᱟᱪᱪᱷᱟ, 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 ᱟᱪᱪᱷᱟ᱾ ᱤᱱᱟᱹ ᱯᱚᱨᱮ ᱟᱨ ᱵᱷᱤᱛᱨᱤ ᱨᱮ ᱱᱚᱣᱟ ᱵᱚᱞᱛᱮ ᱚᱠᱟᱴᱟᱜ ᱫᱷᱟᱨᱱᱟ ᱢᱮᱱᱛᱮ ᱵᱤᱱ ᱵᱩᱡᱷᱟᱹᱣ ᱦᱚᱪᱚᱭᱮᱫᱼᱟ, ᱢᱟᱥᱮ ᱞᱟᱹᱭ ᱵᱤᱱ? ᱵᱷᱤᱛᱨᱤ ᱫᱷᱟᱨᱮ, ᱟᱪᱪᱷᱟ, ᱟᱪᱪᱷᱟ᱾ ᱵᱟᱭᱨᱮ ᱫᱚ ᱵᱟᱹᱱᱩᱜᱼᱟ, ᱵᱷᱤᱛᱨᱤ ᱨᱮ ᱢᱮᱱᱟᱜᱼᱟ᱾ ᱟᱪᱪᱷᱟ᱾ ᱟᱪᱪᱷᱟ, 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 ᱟᱪᱪᱷᱟ᱾ ᱡᱟᱦᱟᱸ ᱠᱚ ᱢᱮᱛᱟᱜ ᱠᱟᱱᱟ ᱪᱷᱟᱫᱽ᱾ ᱟᱪᱪᱷᱟ, ᱟᱪᱪᱷᱟ, ᱦᱮᱸ᱾ ᱟᱪᱪᱷᱟ, ᱡᱟᱦᱟᱸ ᱠᱚ ᱢᱮᱛᱟᱜ ᱠᱟᱱᱟ ᱪᱷᱟᱫᱽ᱾ ᱴᱷᱤᱠ ᱟᱪᱷᱮ, ᱴᱷᱤᱠ᱾ ᱤᱱᱟᱹ ᱫᱷᱟᱨᱱᱟ ᱠᱚ ᱢᱮᱛᱟᱜᱼᱟ᱾ ᱟᱪᱪᱷᱟ, ᱟᱪᱪᱷᱟ, ᱟᱪᱪᱷᱟ᱾ ᱵᱷᱤᱛᱤᱨ ᱥᱮᱫ ᱛᱮ᱾ ᱟᱪᱪᱷᱟ, ᱟᱪᱪᱷᱟ᱾ ᱤᱱᱟᱹ ᱯᱚᱨᱮ ᱪᱮᱛᱟᱱ ᱨᱮ ᱟᱫᱚ ᱠᱟᱱᱟ ᱢᱩᱪᱟᱹᱫ ᱟᱠᱟᱱᱟ᱾ ᱟᱪᱪᱷᱟ, ᱟᱪᱪᱷᱟ, ᱦᱮᱸ᱾ ᱤᱱᱟᱹ ᱯᱚᱨᱮ ᱚᱱᱟ ᱠᱟᱱᱟ ᱫᱷᱚᱨᱱᱟ ᱯᱚᱨᱮ ᱟᱫᱚ ᱢᱩᱪᱟᱹᱫᱚᱜ ᱠᱟᱱᱟ᱾ ᱟᱪᱪᱷᱟ, ᱟᱪᱪᱷᱟ᱾ ᱢᱩᱪᱟᱹᱫ ᱯᱚᱨᱮ ᱤᱱᱟᱹ ᱡᱮ ᱚᱱᱮ ᱪᱮᱛᱟᱱ ᱨᱮᱠᱚ ᱮᱢᱟᱜᱼᱟ, ᱤᱱᱟᱹ ᱯᱚᱨᱮ ᱟᱫᱚ ᱠᱟᱱᱟ ᱪᱮᱛᱟᱱ ᱨᱮ ᱫᱟᱹᱛᱤ ᱛᱟᱦᱮᱱᱟ, ᱤᱱᱟᱹ ᱯᱮ ᱫᱚᱯᱷᱟ ᱫᱟᱹᱛᱤ ᱛᱟᱦᱮᱱᱟ᱾ ᱱᱚᱛᱮ ᱠᱟᱹᱴᱤᱡ ᱵᱤᱱ ᱩᱰᱩᱠ ᱦᱤᱡᱩᱜᱼᱟ, ᱱᱚᱰᱮ ᱠᱟᱹᱴᱤᱡ ᱤᱥᱟᱨᱟ ᱠᱟᱛᱮ ᱵᱤᱱ ᱫᱮᱠᱷᱟᱣ ᱟᱹᱞᱤᱧᱟ᱾ ᱦᱮᱸ, ᱯᱚᱨ ᱯᱚᱨ ᱠᱟᱹᱴᱤᱡ᱾ ᱚᱱᱮ ᱡᱮ ᱫᱟᱹᱛᱤᱭᱟᱹ ᱯᱚᱨᱮ, ᱦᱮᱸ, ᱦᱮᱸ᱾ ᱚᱱᱮ ᱡᱮ ᱢᱤᱫᱴᱟᱝ ᱢᱩᱪᱟᱹᱫᱚᱜ ᱠᱟᱱᱟ, ᱤᱱᱟᱹ ᱢᱩᱪᱟᱹᱫ ᱯᱚᱨᱮ ᱫᱟᱹᱛᱤᱭᱟᱹ ᱟᱨᱚ ᱛᱟᱦᱮᱸ ᱠᱟᱱᱟ ᱞᱟᱥᱴ ᱨᱮ᱾ ᱢᱟ ᱞᱟᱹᱭ ᱵᱤᱱ᱾ ᱚᱱᱮ ᱡᱮ ᱡᱟᱦᱟᱸ ᱵᱤᱱ ᱧᱟᱢᱮᱫ ᱠᱟᱱᱟ ᱵᱤᱱ, ᱦᱮᱸ᱾ ᱫᱟᱹᱛᱤᱭᱟᱹ ᱧᱮᱞᱚᱜ ᱠᱟᱱᱟ ᱥᱮ? ᱦᱮᱸ, ᱦᱮᱸ᱾ ᱫᱟᱹᱛᱤᱭᱟᱹ ᱧᱮᱞ ᱵᱟᱹᱭᱥᱟᱹᱣ᱾ ᱟᱪᱪᱷᱟ᱾ ᱫᱟᱹᱛᱤᱭᱟᱹ ᱵᱟᱹᱭᱥᱟᱹᱣ ᱯᱚᱨᱮ ᱟᱫᱚ ᱠᱟᱴᱷᱟᱢᱳ ᱪᱟᱞᱟᱜᱼᱟ᱾ ᱟᱪᱪᱷᱟ, ᱟᱪᱪᱷᱟ᱾ ᱦᱮᱸ? ᱛᱚ ᱠᱟᱴᱷᱟᱢᱳ ᱯᱚᱨᱮ, ᱠᱟᱴᱷᱟᱢᱳ ᱯᱚᱨᱮ ᱟᱨ ᱪᱮᱛᱟᱱ ᱨᱮ ᱟᱫᱚᱜ ᱠᱟᱱᱟ, ᱦᱟᱱᱟ ᱫᱷᱟᱨᱮ ᱟᱫᱚᱜ ᱠᱟᱱᱟ, ᱡᱷᱤᱡ ᱪᱟᱞ ᱟᱬᱜᱚᱱᱟ᱾ ᱟᱪᱪᱷᱟ, ᱟᱪᱪᱷᱟ, ᱟᱪᱪᱷᱟ᱾ ᱦᱟᱱᱟ ᱫᱷᱟᱨᱮ ᱥᱟᱢᱟᱝ ᱫᱷᱟᱨᱮ᱾ ᱥᱟᱢᱟᱝ ᱫᱷᱟᱨᱮ ᱡᱷᱤᱡ ᱪᱟᱞ᱾ ᱦᱮᱸ, ᱦᱮᱸ᱾ ᱟᱨ ᱛᱟᱭᱚᱢ ᱫᱷᱟᱨᱮ ᱨᱮᱱᱟᱜ ᱫᱚ ᱪᱮᱫ ᱪᱟᱞ ᱠᱚ ᱞᱟᱹᱭᱟᱜ ᱠᱟᱱᱟ? ᱚᱱᱟ ᱫᱚ ᱯᱚᱨᱪᱟᱞᱤ᱾ ᱟᱪᱪᱷᱟ, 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 ᱟᱪᱪᱷᱟ᱾ ᱯᱚᱨᱪᱟᱞᱤ ᱠᱚ ᱢᱮᱛᱟᱜᱼᱟ᱾ ᱟᱪᱪᱷᱟ, ᱟᱪᱪᱷᱟ᱾ ᱪᱚᱞᱚ ᱞᱟᱹᱭ ᱤᱫᱤ ᱵᱤᱱ, ᱪᱚᱞᱚ᱾ ᱤᱱᱟᱹ ᱯᱚᱨᱮ ᱟᱫᱚ ᱪᱮᱛᱟᱱ ᱨᱮ ᱟᱫᱚᱜ ᱠᱟᱱᱟ, ᱡᱮᱢᱚᱱ ᱟᱫᱚᱜ ᱠᱟᱱᱟ ᱠᱚᱨᱠᱮᱴ ᱵᱚᱱ ᱮᱢᱟᱜᱼᱟ᱾ ᱟᱪᱪᱷᱟ, ᱟᱪᱪᱷᱟ᱾ ᱠᱟᱴᱷᱟᱢᱳ ᱯᱚᱨᱮ᱾ ᱟᱪᱪᱷᱟ, ᱟᱪᱪᱷᱟ᱾ ᱟᱫᱚ ᱛᱟᱞᱮ ᱵᱤᱱ ᱮᱢ ᱫᱟᱲᱮᱭᱟᱜᱼᱟ, ᱥᱮ ᱚᱱᱮ ᱟᱹᱵᱤᱱ ᱯᱚᱴᱟ ᱵᱤᱱ ᱮᱢ ᱫᱟᱲᱮᱭᱟᱜᱼᱟ, ᱥᱮ ᱠᱟᱴ, ᱡᱮᱠᱳᱱᱳ ᱠᱟᱴ ᱵᱤᱱ ᱮᱢ ᱫᱟᱲᱮᱭᱟᱜᱼᱟ᱾ ᱟᱪᱪᱷᱟ, ᱟᱪᱪᱷᱟ᱾ ᱤᱱᱠᱟᱹᱱᱟᱜ ᱢᱤᱫᱴᱟᱝ ᱞᱟᱜᱟᱣ ᱠᱟᱛᱮ ᱜᱮ ᱱᱤᱭᱟᱹ ᱫᱚ ᱠᱚᱨᱟᱣ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱟᱹᱵᱤᱱ ᱡᱩᱫᱤ ᱵᱤᱱ ᱞᱟᱹᱭᱟ ᱡᱮ ᱥᱟᱢᱟᱝ ᱫᱷᱟᱨᱮ ᱞᱤᱧ ᱧᱮᱞᱟ, ᱟᱪᱪᱷᱟ᱾ ᱥᱟᱢᱟᱝ ᱫᱷᱟᱨᱮ ᱨᱮᱱᱟᱜ ᱟᱨᱚ ᱵᱤᱱ ᱧᱮᱞ ᱠᱟᱛᱮ ᱵᱤᱱ ᱫᱟᱲᱮᱭᱟᱜᱼᱟ᱾ ᱟᱪᱪᱷᱟ, ᱚᱱᱟ ᱡᱟᱦᱟᱸ ᱠᱚ ᱧᱮᱞ ᱧᱟᱢᱚᱜ ᱠᱟᱱᱟ, ᱚᱱᱟ ᱪᱮᱛᱟᱱ ᱨᱮ ᱦᱟᱸᱜ ᱡᱟᱦᱟᱸ ᱠᱟᱴ ᱠᱚ ᱧᱮᱞ ᱧᱟᱢᱚᱜ ᱠᱟᱱᱟ, ᱚᱱᱟ ᱠᱚᱨᱮᱱᱟᱜ ᱡᱟᱦᱟᱱᱟᱜ ᱧᱩᱛᱩᱢ ᱢᱮᱱᱟᱜᱼᱟ ᱥᱮ ᱪᱮᱫ? ᱫᱟᱹᱛᱤᱭᱟᱹ ᱠᱚ᱾ ᱫᱟᱹᱛᱤᱭᱟᱹ ᱵᱟᱝ? ᱟᱪᱪᱷᱟ᱾ ᱦᱮᱸ, ᱱᱤᱭᱟᱹ ᱪᱮᱛᱟᱱ ᱨᱮ ᱫᱟᱹᱛᱤᱭᱟᱹ ᱠᱚ ᱢᱮᱛᱟᱜ ᱠᱟᱱᱟ, ᱡᱟᱦᱟᱸ ᱚᱱᱮ ᱡᱟᱦᱟᱸ ᱯᱤᱴᱷᱟᱹ ᱢᱮᱥᱟ ᱟᱠᱟᱱᱟ᱾ ᱟᱪᱪᱷᱟ, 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 ᱟᱪᱪᱷᱟ᱾ ᱟᱪᱪᱷᱟ, ᱠᱟᱹᱡ ᱛᱟᱞᱟᱝ ᱠᱟᱹᱴᱤᱡ ᱦᱟᱸᱜ ᱵᱤᱱ ᱛᱤᱸᱜᱩᱱ ᱵᱤᱱ᱾ ᱦᱟᱲᱟᱢ, ᱦᱟᱲᱟᱢ ᱠᱚ᱾ ᱦᱮᱸ, ᱢᱟ ᱜᱚᱢᱠᱮ, ᱢᱟ ᱞᱟᱹᱭ ᱤᱫᱤ ᱵᱤᱱ᱾ ᱚᱱᱟ ᱡᱟᱦᱟᱸ ᱯᱟᱴ, ᱱᱚᱜᱼᱚᱭ ᱱᱚᱣᱟ ᱦᱚᱸᱵᱤᱱ ᱞᱟᱹᱭ ᱞᱮᱜᱼᱟ ᱫᱟᱹᱛᱤᱭᱟᱹ ᱛᱚ? ᱞᱟᱛᱟᱨ ᱨᱮᱱᱟᱜ ᱡᱟᱦᱟᱸ ᱫᱟᱹᱛᱤᱭᱟᱹ ᱢᱮᱱᱟᱜ ᱠᱟᱱᱟ, ᱱᱚᱜᱼᱚᱭ ᱡᱟᱦᱟᱸ ᱫᱟᱹᱛᱤᱭᱟᱹ ᱵᱤᱱ ᱞᱟᱹᱭ ᱞᱮᱜᱼᱟ, ᱚᱱᱟ ᱫᱟᱹᱛᱤᱭᱟᱹ, ᱦᱮᱸ ᱥᱮ? ᱚᱱᱟᱜᱮ, ᱚᱱᱟ ᱫᱟᱹᱛᱤᱭᱟᱹ ᱜᱮ ᱚᱱᱠᱟ 3 ᱯᱷᱩᱴ ᱚᱱᱛᱚᱨ ᱚᱱᱛᱚᱨ ᱨᱟᱠᱟᱵ ᱤᱫᱤ ᱠᱟᱱᱟ, ᱥᱮ ᱪᱮᱫ? ᱟᱪᱪᱷᱟ, ᱟᱪᱪᱷᱟ᱾ ᱟᱪᱪᱷᱟ, ᱟᱪᱪᱷᱟ᱾ ᱪᱮᱛᱟᱱ ᱨᱮᱭᱟᱜ ᱨᱮ ᱟᱨ ᱡᱷᱤᱠ ᱪᱟᱞᱟᱣ ᱟᱬᱜᱚ ᱦᱩᱭᱩᱜᱼᱟ, ᱟᱨ ᱦᱚᱸᱜᱼᱚ ᱱᱚᱣᱟ᱾ ᱟᱪᱪᱷᱟ, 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 ᱟᱪᱪᱷᱟ᱾ ᱚᱱᱟ ᱫᱟᱹᱛᱤᱭᱟᱹ, ᱛᱟᱭ ᱛᱚ? ᱦᱮᱸ᱾ ᱟᱨ ᱚᱲᱟᱜ ᱫᱚ ᱛᱚᱵᱮ ᱱᱚᱝᱠᱟ ᱱᱚᱝᱠᱟ ᱛᱮᱜᱮ ᱨᱟᱠᱟᱵ ᱤᱫᱤᱜ ᱠᱟᱱᱟ᱾ ᱦᱮᱸ, ᱦᱮᱸ᱾ ᱟᱨ ᱚᱲᱟᱜ ᱠᱚᱨᱮᱱᱟᱜ ᱪᱮᱫ ᱧᱩᱛᱩᱢ ᱠᱚ ᱢᱮᱱᱟᱜ, ᱠᱟᱹᱴᱤᱡ ᱵᱤᱱ ᱞᱟᱹᱭ ᱞᱮᱠᱷᱟᱱ ᱵᱷᱟᱹᱜᱤ ᱠᱚᱜᱼᱟ᱾ ᱟᱫᱚ ᱤᱭᱟᱹ, ᱦᱟᱱᱟ ᱫᱟᱹᱛᱤᱭᱟᱹ ᱪᱮᱛᱟᱱ ᱨᱮᱫᱚ ᱢᱩᱨᱩᱞᱤᱭᱟᱹ, ᱢᱩᱨᱩᱞᱤ ᱠᱚ ᱢᱮᱛᱟᱜᱼᱟ᱾ ᱢᱩᱨᱩᱞᱤ᱾ ᱦᱮᱸ᱾ ᱱᱚᱣᱟ ᱫᱚ ᱢᱩᱨᱩᱞᱤ ᱢᱟᱱᱮ ᱜᱮᱛᱚ ᱦᱟᱱᱮ ᱢᱩᱪᱟᱹᱫᱚᱜ ᱠᱟᱱᱟ᱾ ᱫᱟᱹᱛᱤᱭᱟᱹ ᱪᱮᱛᱟᱱ ᱨᱮ᱾ ᱦᱮᱸ, ᱚᱱᱟ ᱫᱚ ᱮᱠᱟᱞ ᱛᱮ ᱠᱟᱴᱷᱟᱢᱳᱭᱮᱱᱟ᱾ ᱦᱟᱱᱟ ᱪᱮᱛᱟᱱ ᱫᱷᱟᱹᱨᱤᱡ ᱫᱚ? ᱦᱮᱸ᱾ ᱚᱱᱟ ᱫᱚ ᱢᱩᱨᱩᱞᱤᱭᱟᱹ? ᱦᱮᱸ᱾ ᱢᱩᱨᱩᱞᱤᱭᱟᱹ? ᱢᱩᱨᱩᱞᱤ ᱠᱨᱟᱯ᱾ ᱚ, ᱢᱩᱨᱩᱞᱤ᱾ ᱢᱩᱨᱩᱞᱤ, ᱢᱩᱨᱩᱞᱤ ᱠᱨᱟᱯ᱾ ᱢᱟᱱᱮ ᱢᱮᱛᱟᱜ ᱟᱠᱚ ᱢᱩᱨᱩᱞᱤ ᱟᱞᱮ ᱫᱚ ᱚᱱᱟ ᱫᱚ᱾ ᱟᱪᱪᱷᱟ, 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 ᱟᱪᱪᱷᱟ᱾ ᱢᱩᱨᱩᱞᱤ ᱠᱟᱸᱛ᱾ ᱢᱟᱱᱮ ᱠᱚ ᱡᱚᱭ ᱤᱭᱟᱹ ᱜᱚᱫ ᱠᱟᱜᱼᱟ ᱠᱚ ᱥᱚᱢᱟᱱ᱾ ᱥᱚᱢᱟᱱ ᱜᱚᱫ ᱠᱟᱜᱼᱟ ᱠᱚ᱾ ᱢᱟᱱᱮ ᱤᱧ ᱫᱚ ᱢᱩᱪᱟᱹᱫ ᱮᱱᱟ᱾ ᱮᱠᱵᱟᱨ ᱪᱚᱴ ᱨᱮᱱᱟᱜ, ᱛᱟᱭ ᱛᱚ? ᱟᱪᱪᱷᱟ, ᱪᱚᱴ ᱨᱮᱱᱟᱜ ᱡᱟᱦᱟᱸ ᱯᱮ ᱢᱩᱪᱟᱹᱫ ᱠᱮᱜᱼᱟ, ᱚᱱᱟ ᱢᱩᱪᱟᱹᱫ ᱨᱮᱱᱟᱜ ᱧᱩᱛᱩᱢ ᱫᱚ ᱪᱮᱫ ᱯᱮ ᱞᱟᱹᱭᱟᱜ ᱠᱟᱱᱟ? ᱢᱩᱨᱩᱞᱤ᱾ ᱢᱩᱨᱩᱞᱤ ᱛᱚ? ᱟᱪᱪᱷᱟ, ᱚᱱᱟ ᱢᱩᱨᱩᱞᱤ ᱫᱚ ᱪᱮᱫ ᱛᱮᱯᱮ ᱤᱭᱟᱹᱭᱮᱜᱼᱟ? ᱢᱟᱱᱮ ᱡᱟᱦᱟᱱᱟᱜ ᱦᱟᱥᱟ ᱛᱮᱜᱮ ᱥᱮ ᱟᱨᱚ ᱡᱟᱦᱟᱱᱟᱜ ᱠᱟᱴ? ᱦᱟᱥᱟ ᱛᱮᱜᱮ᱾ ᱦᱟᱥᱟ ᱛᱮᱜᱮ᱾ ᱫᱟᱹᱛᱤᱭᱟᱹ ᱡᱚᱠᱷᱚᱱ ᱞᱮ ᱵᱟᱹᱭᱥᱟᱹᱣ ᱠᱮᱫᱟ, ᱩᱱ ᱨᱮᱜᱮ ᱢᱩᱨᱩᱞᱤ ᱛᱮ ᱴᱟᱱᱟᱣ ᱦᱩᱭ ᱠᱟᱱᱟ᱾ ᱯᱩᱸᱲ ᱦᱟᱥᱟ ᱛᱮᱞᱮ ᱡᱚᱞᱚᱱ ᱤᱫᱤᱭᱟ᱾ ᱡᱚᱞᱚᱱ ᱤᱫᱤ ᱠᱮᱜᱼᱟ ᱵᱟᱝ? ᱟᱪᱪᱷᱟ᱾ ᱟᱪᱪᱷᱟ, ᱱᱚᱣᱟ ᱦᱟᱥᱟ ᱠᱚᱫᱚ ᱪᱮᱫ ᱞᱮᱠᱟᱱᱟᱜ ᱦᱟᱥᱟ ᱠᱚ ᱱᱚᱣᱟ ᱚᱲᱟᱜ ᱨᱮᱯᱮ ᱵᱮᱵᱷᱟᱨᱮᱫ ᱛᱟᱵᱚᱱᱟ? ᱟᱨᱟᱜ ᱦᱟᱥᱟ᱾ ᱟᱨᱟᱜ ᱦᱟᱥᱟ᱾ ᱱᱚᱜᱼᱚ ᱱᱚᱝᱠᱟᱱᱟᱜ ᱦᱟᱥᱟ ᱜᱮ᱾ ᱢᱩᱨᱩᱢ᱾ ᱠᱮᱣ ᱫᱚ ᱢᱩᱨᱩᱢ ᱠᱚ ᱢᱮᱥᱟᱜ ᱠᱟᱱᱟ᱾ ᱢᱩᱨᱩᱢ ᱠᱚ ᱢᱮᱥᱟᱜ ᱠᱟᱱᱟ᱾ ᱵᱟᱹᱞᱤ ᱦᱟᱥᱟ, ᱱᱤᱭᱟᱹ ᱠᱚ ᱢᱤᱠᱥ᱾ ᱟᱪᱪᱷᱟ, ᱡᱟᱦᱟᱸ ᱜᱮ ᱚᱛ ᱨᱮ ᱧᱟᱢᱚᱜ᱾ ᱱᱚᱜᱼᱚᱭ ᱡᱮ ᱠᱤᱪᱷᱩ ᱠᱷᱚᱱ ᱢᱟᱲᱟᱝ ᱨᱮ ᱢᱤᱫ ᱜᱚᱢᱠᱮ ᱢᱮᱱ ᱦᱚᱴᱚ ᱠᱮᱫᱟᱭ ᱡᱮ ᱢᱤᱫ ᱦᱟᱥᱟ ᱞᱮ ᱥᱮᱭᱟ ᱦᱚᱪᱚᱭ ᱜᱮᱭᱟ ᱥᱮ ᱠᱷᱚᱲ ᱛᱮᱞᱮ ᱱᱚᱝᱠᱟ ᱦᱚᱪᱚᱭᱟ, ᱥᱮᱭᱟ ᱦᱚᱪᱚᱭ ᱜᱮᱭᱟᱞᱮ᱾ ᱵᱟᱝ, ᱟᱫᱚ ᱱᱚᱣᱟ ᱫᱚ ᱦᱟᱸᱜ ᱛᱤᱱᱟᱹᱜ ᱫᱤᱱ ᱚᱱᱛᱚᱨ, ᱛᱤᱱᱟᱹᱜ ᱫᱤᱱ ᱱᱚᱝᱠᱟ ᱦᱟᱥᱟ ᱞᱚᱦᱚᱫ ᱠᱟᱛᱮ ᱵᱚ ᱫᱚᱦᱚᱭᱟ ᱟᱨ ᱠᱷᱚᱲ ᱫᱚᱦᱚ ᱠᱟᱛᱮ ᱢᱟᱱᱮ ᱯᱚᱪᱟᱭᱮᱱᱟ ᱵᱚ ᱛᱤᱱᱟᱹᱜ ᱫᱤᱱ? ᱢᱟᱱᱮ ᱡᱚᱛᱚ ᱠᱷᱚᱱ ᱵᱩᱥᱩᱵ ᱵᱟᱝ ᱥᱮᱭᱟ᱾ ᱦᱳᱭ, ᱢᱤᱫᱴᱟᱝ ᱦᱤᱥᱟᱹᱵ ᱢᱤᱫᱴᱟᱝ ᱢᱮᱱᱟᱜᱼᱟ ᱛᱚ, ᱛᱤᱱᱟᱹᱜ ᱫᱤᱱ? 5 ᱢᱟᱦᱟ᱾ ᱟᱪᱪᱷᱟ, 5 ᱢᱟᱦᱟ᱾ 5 ᱢᱟᱦᱟ ᱯᱚᱨ ᱜᱮ ᱠᱤᱱᱛᱩ ᱚᱱᱟ ᱵᱩᱱᱤᱭᱟᱹᱫᱤ ᱵᱚ ᱴᱷᱤᱠᱮᱜᱼᱟ, ᱥᱮ ᱪᱮᱫ? ᱵᱩᱱᱤᱭᱟᱹᱫ ᱫᱚ ᱨᱚᱦᱚᱲ ᱪᱟᱞᱟᱜᱼᱟ᱾ ᱨᱚᱦᱚᱲ ᱪᱟᱞᱟᱜᱼᱟ᱾ ᱚᱱᱟ ᱨᱚᱦᱚᱲ ᱛᱮ ᱛᱤᱱᱟᱹᱜ ᱫᱤᱱ ᱚᱠᱛᱚ ᱞᱟᱜᱟᱜ ᱠᱟᱱᱟ? ᱚᱱᱟ ᱦᱚᱸ 5 ᱫᱤᱱ᱾ ᱟᱵᱚᱦᱟᱣᱟ ᱩᱯᱚᱨᱮ ᱱᱤᱨᱵᱷᱚᱨᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱟᱵᱚᱦᱟᱣᱟ ᱪᱮᱛᱟᱱ ᱨᱮ, ᱚᱭᱮᱫᱟᱨ ᱪᱮᱛᱟᱱ ᱨᱮ ᱱᱤᱨᱵᱷᱚᱨᱟ᱾ ᱟᱫᱚ ᱢᱤᱱᱤᱢᱟᱢ ᱢᱤᱫᱴᱟᱝ ᱛᱟᱦᱮᱱ ᱜᱮᱭᱟ ᱛᱚ? ᱦᱮᱸ᱾ ᱢᱤᱱᱤᱢᱟᱢ ᱢᱤᱫᱴᱟᱝ ᱛᱟᱦᱮᱱ ᱜᱮᱭᱟ ᱡᱮ ᱱᱩᱱᱟᱹᱜ ᱫᱤᱱ ᱵᱷᱤᱛᱤᱨ ᱨᱮ ᱱᱚᱣᱟ ᱫᱚ ᱦᱳᱭᱛᱳ ᱦᱟᱣᱮᱫ ᱫᱟᱲᱮᱭᱟᱜᱼᱟ ᱥᱮ ᱨᱚᱦᱚᱲ ᱫᱟᱲᱮᱭᱟᱜᱼᱟ᱾ ᱳᱭ 4-5 ᱫᱤᱱ᱾ 4-5 ᱫᱤᱱ᱾ ᱟᱪᱪᱷᱟ, ᱛᱟᱨᱯᱚᱨᱮ ᱚᱱᱟ ᱵᱩᱱᱤᱭᱟᱹᱫᱤ ᱪᱮᱛᱟᱱ ᱫᱚᱵᱤᱱ ᱞᱟᱹᱭ ᱠᱮᱜᱼᱟ ᱨᱚᱫᱟ᱾ ᱨᱚᱫᱟ᱾ ᱚᱱᱟ ᱨᱚᱫᱟ ᱦᱚᱸ ᱛᱤᱱᱟᱹᱜ ᱫᱤᱱ ᱵᱤᱱ ᱚᱠᱛᱚ ᱵᱤᱱ ᱦᱟᱛᱟᱣᱮᱜᱼᱟ? ᱚᱱᱟ ᱫᱚ 5 ᱫᱤᱱ᱾ 5 ᱫᱤᱱ ᱚᱱᱠᱟ ᱜᱮ᱾ ᱚ, ᱨᱚᱫᱟ ᱯᱚᱨ? ᱞᱮᱱᱠᱷᱟᱱ ᱫᱚ ᱟᱫᱚ ᱚᱱᱟ ᱨᱚᱫᱟ ᱪᱮᱛᱟᱱ ᱨᱮ ᱦᱮᱸ, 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 ᱟᱪᱪᱷᱟ, ᱟᱪᱪᱷᱟ᱾ ᱟᱪᱪᱷᱟ, ᱟᱪᱪᱷᱟ, ᱫᱮᱡᱚᱜ ᱜᱟᱱᱚᱜ ᱢᱟ ᱟᱨᱠᱤ᱾ ᱵᱟᱭ ᱫᱮᱡ ᱞᱮᱠᱷᱟᱱ ᱥᱮ ᱠᱟᱫ ᱩᱱᱤ ᱵᱟᱭ ᱛᱤᱸᱜᱩ ᱫᱟᱲᱮᱭᱟᱜᱼᱟ᱾ ᱵᱟᱭ ᱛᱤᱸᱜᱩ ᱫᱟᱲᱮᱭᱟᱜᱼᱟ᱾ ᱚ, ᱛᱟᱨᱯᱚᱨᱮ ᱚᱱᱟ ᱯᱚᱨᱮ ᱫᱚ ᱦᱩᱭᱩᱜ ᱠᱟᱱᱟ ᱱᱩᱭ ᱡᱟᱦᱟᱱᱟᱜ ᱧᱩᱛᱩᱢ ᱵᱤᱱ ᱞᱟᱹᱭ ᱠᱮᱫᱮᱭᱟ, ᱫᱟᱹᱛᱤᱭᱟᱹ ᱵᱟᱹᱭ ᱵᱟᱹᱭ ᱛᱮ ᱨᱟᱠᱟᱵ ᱤᱫᱤᱜᱼᱟ᱾ ᱤᱱᱟᱹ ᱫᱟᱹᱛᱤᱭᱟᱹ ᱪᱮᱛᱟᱱ ᱨᱮᱫᱚ ᱦᱩᱭᱩᱜ ᱠᱟᱱᱟ